ᱥᱟᱱᱟᱢ ᱠᱚᱜᱮ ᱥᱟᱹᱜᱩᱱ ᱫᱟᱨᱟᱢ᱾ ᱛᱤᱦᱤᱧ ᱫᱚ ᱟᱯᱮ ᱥᱟᱢᱟᱝ ᱨᱮ ᱦᱮᱡ ᱥᱮᱴᱮᱨ ᱠᱟᱹᱱᱟᱹᱧ ᱢᱤᱫᱴᱟᱝ ᱨᱮᱥᱤᱯᱤ ᱟᱛᱮ᱾ ᱚᱱᱟ ᱫᱚ ᱦᱩᱭᱩᱜ ᱠᱟᱱᱟ ᱵᱩᱸᱫᱤᱭᱟᱹ ᱨᱮᱥᱤᱯᱤ᱾ ᱛᱚ ᱧᱮᱞ ᱛᱟᱵᱚᱱ ᱯᱮ᱾ ᱛᱮ 2 ᱠᱟᱯ ᱵᱮᱥᱚᱱ ᱦᱟᱛᱟᱣ ᱦᱩᱭᱱᱟ᱾ ᱱᱚᱣᱟ ᱨᱮ 1 ᱪᱟᱢᱚᱪ ᱥᱩᱱᱩᱢ ᱮᱢ ᱦᱩᱭᱱᱟ, 1 ᱠᱟᱯ ᱫᱟᱜ ᱫᱩᱞ ᱦᱩᱭᱱᱟ᱾ ᱟᱨ ᱱᱚᱣᱟ ᱨᱮ ᱯᱷᱩᱰ ᱠᱟᱞᱟᱨ ᱦᱚᱸ ᱮᱢ ᱫᱟᱲᱮᱭᱟᱯᱮ, ᱫᱚᱠᱟᱱ ᱨᱮ ᱯᱷᱩᱰ ᱠᱟᱞᱟᱨ ᱠᱚ ᱮᱢᱟ᱾ ᱱᱚᱣᱟ ᱨᱮ ᱴᱳᱴᱟᱞ 1 ᱠᱟᱯ ᱫᱟᱜ ᱞᱟᱜᱟᱣ ᱟᱠᱟᱱᱟ᱾ ᱛᱚ ᱱᱚᱝᱠᱟ ᱠᱚᱱᱥᱤᱥᱴᱮᱱᱥᱤ ᱛᱟᱦᱮᱱᱟ, ᱵᱮᱥᱤ ᱯᱟᱛᱞᱟ ᱦᱚᱸ ᱵᱟᱝ ᱟᱨ ᱵᱮᱥᱤ ᱜᱟᱲᱚ ᱦᱚᱸ ᱵᱟᱝ᱾ ᱛᱚ ᱱᱚᱣᱟ ᱫᱚ 10 ᱢᱤᱱᱤᱴ ᱫᱚᱦᱚ ᱦᱩᱭᱩᱜᱼᱟ ᱱᱚᱝᱠᱟ ᱠᱟᱛᱮ ᱜᱮ᱾ ᱛᱚ ᱟᱨ ᱢᱤᱫᱴᱟᱝ ᱵᱟᱹᱴᱤ ᱨᱮ ᱱᱚᱣᱟ ᱠᱟᱯ ᱛᱮ 2 ᱠᱟᱯ ᱪᱤᱱᱤ ᱦᱟᱛᱟᱣ ᱦᱩᱭᱱᱟ᱾ ᱛᱚ 2 ᱠᱟᱯ ᱵᱮᱥᱚᱱ ᱞᱟᱹᱜᱤᱫ ᱛᱚ 2 ᱠᱟᱯ ᱪᱤᱱᱤ ᱞᱟᱜᱟᱜᱼᱟ᱾ ᱛᱚ ᱱᱚᱣᱟ ᱨᱮ 2 ᱠᱟᱯ ᱫᱟᱜ ᱫᱩᱞ ᱦᱩᱭᱱᱟ, 2 ᱠᱟᱯ ᱪᱤᱱᱤ ᱨᱮ᱾ ᱱᱚᱣᱟ ᱪᱩᱞᱦᱟᱹ ᱨᱮ ᱪᱚᱸᱫᱟ ᱦᱩᱭᱱᱟ᱾ ᱱᱚᱣᱟ ᱫᱚ ᱦᱮᱰᱮᱡ ᱪᱚᱱᱤᱠ᱾ ᱟᱨ ᱱᱚᱣᱟ ᱨᱮ ᱯᱷᱞᱮᱵᱟᱨ ᱞᱟᱹᱜᱤᱫ ᱮᱞᱟᱪ ᱮᱢ ᱦᱩᱭᱱᱟ, ᱯᱮᱭᱟ ᱮᱞᱟᱪ ᱮᱢ ᱦᱩᱭᱱᱟ᱾ ᱱᱚᱣᱟ ᱫᱚ ᱦᱮᱰᱮᱡ ᱪᱚᱱᱤᱠ᱾ ᱢᱤᱫᱴᱟᱝ ᱠᱚᱲᱟᱭ ᱨᱮ ᱯᱚᱨᱤᱢᱟᱱ ᱢᱚᱛᱚ ᱥᱩᱱᱩᱢ ᱫᱩᱞ ᱦᱩᱭᱱᱟ᱾ ᱱᱚᱣᱟ ᱫᱚ ᱵᱷᱟᱞᱮ ᱴᱷᱤᱠ ᱞᱚᱞᱚ ᱪᱚᱱᱤᱠ᱾ ᱛᱚ ᱱᱚᱣᱟ ᱫᱷᱟᱨᱮ ᱪᱤᱱᱤ ᱦᱚᱸ ᱦᱮᱰᱮᱡᱚᱜ ᱠᱟᱱᱟ᱾ ᱛᱚ ᱢᱤᱫᱴᱟᱝ ᱪᱷᱟᱱᱛᱟ ᱦᱟᱛᱟᱣ ᱦᱩᱭᱱᱟ, ᱥᱩᱱᱩᱢ ᱞᱚᱞᱚᱜ ᱠᱟᱱᱟ᱾ ᱛᱚ ᱱᱚᱣᱟ ᱵᱮᱴᱟᱨ 10 ᱢᱤᱱᱤᱴ ᱯᱚᱨ ᱧᱮᱞ ᱦᱩᱭᱱᱟ᱾ ᱱᱚᱣᱟ ᱨᱮ ᱠᱟᱹᱴᱤᱡ ᱪᱩᱞᱟᱝ ᱵᱮᱠᱤᱝ ᱥᱳᱰᱟ ᱮᱢ ᱦᱩᱭᱱᱟ᱾ ᱱᱚᱣᱟ ᱵᱮᱠᱤᱝ ᱥᱳᱰᱟ ᱮᱢ ᱠᱟᱛᱮ ᱵᱷᱟᱞᱮ ᱴᱷᱤᱠ ᱢᱮᱥᱟᱣ ᱦᱩᱭᱩᱜᱼᱟ᱾ ᱧᱮᱞ ᱯᱮ ᱵᱷᱟᱞᱮ ᱴᱷᱤᱠ ᱯᱷᱩᱞᱟᱹᱣ ᱠᱟᱱᱟ ᱱᱚᱣᱟ ᱵᱮᱴᱟᱨ, ᱟᱹᱰᱤ ᱪᱮᱦᱨᱟ ᱧᱮᱞᱚᱜ ᱠᱟᱱᱟ᱾ ᱛᱚ ᱱᱚᱣᱟ ᱵᱮᱴᱟᱨ ᱦᱟᱛᱟᱣ ᱠᱟᱛᱮ ᱥᱩᱱᱩᱢ ᱠᱟᱹᱴᱤᱡ ᱨᱮ ᱪᱷᱟᱢᱛᱟ ᱫᱚᱦᱚ ᱦᱩᱭᱩᱜᱼᱟ ᱢᱤᱫ ᱨᱚᱠᱚᱢ ᱵᱷᱟᱵᱮ ᱜᱮ, ᱦᱟᱱᱛᱮ ᱱᱟᱛᱮ ᱵᱟᱝ ᱜᱟᱱᱚᱜᱼᱟ᱾ ᱛᱚ ᱨᱟᱣᱩᱱᱰ ᱠᱟᱛᱮ ᱮᱢ ᱦᱩᱭᱩᱜ ᱠᱟᱱᱟ᱾ ᱱᱚᱣᱟ ᱠᱟᱹᱴᱤᱡ ᱟᱨᱟᱜ ᱟᱨᱟᱜ ᱠᱟᱛᱮ ᱵᱷᱟᱹᱡᱤ ᱦᱩᱭᱩᱜᱼᱟ᱾ ᱛᱚ ᱱᱚᱣᱟ ᱫᱷᱟᱨᱮ ᱪᱤᱱᱤ ᱥᱤᱨᱟᱯ ᱦᱚᱸ ᱦᱩᱭᱩᱜ ᱠᱟᱱᱟ᱾ ᱛᱚ ᱱᱚᱣᱟ ᱵᱩᱸᱫᱤᱭᱟᱹ ᱠᱟᱹᱴᱤᱡ ᱟᱨᱟᱜ ᱟᱨᱟᱜ ᱵᱷᱟᱹᱡᱤᱭᱮᱱᱟ᱾ ᱛᱚ ᱱᱚᱣᱟ ᱫᱚ ᱪᱷᱟᱠᱟᱣ ᱠᱟᱛᱮ ᱛᱷᱟᱹᱨᱤ ᱨᱮ ᱫᱚᱦᱚ ᱦᱩᱭᱱᱟ᱾ ᱟᱹᱰᱤ ᱪᱮᱦᱨᱟ ᱧᱮᱞᱚᱜ ᱠᱟᱱᱟ᱾ ᱛᱚ ᱱᱚᱣᱟ ᱪᱷᱟᱢᱛᱟ ᱵᱷᱟᱞᱮ ᱴᱷᱤᱠ ᱟᱹᱨᱩᱵ ᱠᱟᱛᱮ, ᱢᱩᱪᱷᱟᱹᱣ ᱠᱟᱛᱮ ᱵᱮᱵᱚᱦᱟᱨ ᱦᱩᱭᱩᱜᱼᱟ᱾ ᱛᱚ ᱱᱚᱣᱟ ᱫᱷᱟᱨᱮ ᱪᱤᱱᱤ ᱥᱤᱨᱟᱯ ᱦᱚᱸ ᱧᱮᱞ ᱦᱩᱭᱩᱜ ᱠᱟᱱᱟ᱾ ᱧᱮᱞ ᱯᱮ, ᱱᱚᱣᱟ ᱨᱮ ᱢᱤᱫᱴᱟᱝ ᱛᱟᱨ ᱵᱟ ᱵᱟᱨᱭᱟ ᱛᱟᱨ ᱫᱚᱨᱠᱟᱨ ᱵᱟᱹᱱᱩᱜᱼᱟ᱾ ᱱᱚᱣᱟ ᱫᱚ ᱠᱟᱹᱴᱤᱡ ᱪᱮᱴ ᱪᱮᱴ ᱵᱩᱡᱷᱟᱹᱣ ᱞᱮᱠᱷᱟᱱ ᱜᱮ ᱨᱮᱰᱤᱜᱼᱟ᱾ ᱛᱚ ᱱᱚᱣᱟ ᱪᱤᱱᱤ ᱥᱤᱨᱟᱯ ᱵᱟ ᱪᱟᱪᱱᱤ ᱨᱮᱰᱤ ᱠᱟᱱᱟ᱾ ᱛᱚ ᱧᱮᱞ ᱯᱮ, ᱱᱚᱣᱟ ᱵᱩᱸᱫᱤ ᱦᱚᱸ ᱡᱷᱚᱛᱚ ᱵᱷᱟᱹᱡᱤᱭᱮᱱᱟ, ᱟᱹᱰᱤ ᱪᱮᱦᱨᱟ ᱧᱮᱞᱚᱜ ᱠᱟᱱᱟ, ᱢᱤᱫᱴᱟᱝ ᱢᱤᱫᱴᱟᱝ ᱫᱟᱱᱟ᱾ ᱛᱚ ᱱᱚᱣᱟ ᱞᱚᱞᱚ ᱞᱚᱞᱚ ᱪᱤᱱᱤ ᱥᱤᱨᱟᱯ ᱨᱮ ᱵᱩᱸᱫᱤᱭᱟᱹ ᱮᱢ ᱦᱩᱭᱱᱟ, ᱡᱷᱚᱛᱚ ᱵᱩᱸᱫᱤᱭᱟᱹ ᱮᱢ ᱦᱩᱭᱱᱟ᱾ ᱱᱚᱣᱟ ᱵᱷᱟᱞᱮ ᱴᱷᱤᱠ ᱡᱚᱵᱮ ᱠᱟᱛᱮ ᱫᱚᱦᱚ ᱦᱩᱭᱩᱜᱼᱟ 10 ᱢᱤᱱᱤᱴ ᱞᱮᱠᱟ᱾ ᱧᱮᱞ ᱯᱮ, ᱵᱷᱟᱞᱮ ᱴᱷᱤᱠ ᱡᱚᱵᱮ ᱦᱩᱭᱩᱜᱼᱟ 10 ᱢᱤᱱᱤᱴ, ᱵᱟᱝᱠᱷᱟᱱ ᱫᱚ ᱱᱚᱣᱟ ᱵᱩᱸᱫᱤᱭᱟᱹ ᱨᱮ ᱚᱱᱟ ᱨᱟᱥᱮ ᱵᱟᱝ ᱵᱚᱞᱚᱱᱚᱜᱼᱟ᱾ ᱛᱚ 10 ᱢᱤᱱᱤᱴ ᱯᱚᱨᱮ ᱧᱮᱞ ᱦᱩᱭᱩᱜᱼᱟ᱾ ᱧᱮᱞ ᱯᱮ, 10 ᱢᱤᱱᱤᱴ ᱯᱚᱨᱮ ᱪᱮᱫ ᱞᱮᱠᱟ ᱨᱟᱥᱮ ᱵᱚᱞᱚ ᱟᱠᱟᱱᱟ, ᱚᱱᱟ ᱪᱤᱱᱤ ᱥᱤᱨᱟᱯ ᱵᱚᱞᱚ ᱟᱠᱟᱱᱟ ᱵᱩᱸᱫᱤᱭᱟᱹ ᱨᱮ, ᱟᱹᱰᱤ ᱪᱮᱦᱨᱟ ᱧᱮᱞᱚᱜ ᱠᱟᱱᱟ᱾ ᱛᱚ ᱱᱚᱣᱟ ᱵᱩᱸᱫᱤᱭᱟᱹ ᱢᱤᱫᱴᱟᱝ ᱡᱷᱟᱹᱱᱡᱽᱨᱤ ᱨᱮ ᱮᱢ ᱦᱩᱭᱱᱟ᱾ ᱡᱟᱦᱟᱸ ᱵᱟᱹᱠᱤ ᱪᱟᱪᱷᱱᱤ ᱡᱟᱦᱟᱸ ᱨᱟᱥᱮ ᱛᱮ ᱢᱮᱱᱟᱜᱼᱟ, ᱚᱱᱟ ᱟᱞᱟᱫᱟᱜᱼᱟ᱾ ᱛᱚ ᱱᱚᱣᱟ ᱪᱤᱱᱤ ᱨᱟᱥᱮ ᱛᱟᱦᱮᱸᱭᱮᱱᱟ᱾ ᱧᱮᱞ ᱯᱮ, ᱵᱩᱸᱫᱤᱭᱟᱹ ᱮᱠᱫᱚᱢ ᱱᱮᱪᱟᱨᱟᱞ᱾ ᱟᱵᱚᱱ ᱫᱚ ᱠᱟᱞᱟᱨ ᱫᱚ ᱵᱟᱵᱚᱱ ᱮᱢ ᱠᱟᱫᱟ, ᱚᱱᱟᱛᱮ ᱱᱚᱝᱠᱟ ᱨᱚᱝ ᱧᱮᱞᱚᱜ ᱠᱟᱱᱟ᱾ ᱛᱚ ᱧᱮᱞ ᱨᱮᱰᱤᱭᱮᱱᱟ ᱵᱩᱸᱫᱤᱭᱟᱹ᱾ ᱛᱚ ᱟᱯᱮ ᱦᱚᱸ ᱵᱮᱱᱟᱣ ᱯᱮ ᱚᱲᱟᱜ ᱨᱮ ᱱᱚᱣᱟ ᱵᱩᱸᱫᱤᱭᱟᱹ᱾ ᱢᱤᱫᱴᱟᱝ ᱢᱤᱫᱴᱟᱝ ᱫᱟᱱᱟ ᱟᱹᱰᱤ ᱪᱮᱦᱨᱟ ᱧᱮᱞᱚᱜ ᱠᱟᱱᱟ, ᱡᱚᱢ ᱛᱮᱦᱚᱸ ᱟᱹᱰᱤ ᱥᱤᱵᱤᱞ ᱜᱮ ᱵᱩᱡᱷᱟᱹᱜ ᱠᱟᱱᱟ᱾ ᱠᱩᱥᱤ ᱠᱟᱫᱟ ᱯᱮ ᱱᱚᱣᱟ ᱨᱮᱥᱤᱯᱤ, ᱛᱚ ᱚᱵᱚᱥᱥᱳᱭ ᱞᱟᱭᱤᱠ ᱛᱟᱵᱚᱱ ᱯᱮ ᱟᱨ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱥᱮᱭᱟᱨ ᱛᱟᱵᱚᱱ ᱯᱮ᱾